ᱡᱚᱦᱟᱨ ᱜᱮ ᱜᱟᱛᱮ ᱠᱚ, ᱟᱨ ᱢᱤᱫᱴᱮᱱ ᱱᱟᱣᱟ ᱵᱷᱤᱰᱤᱭᱳ ᱨᱮ ᱟᱯᱮ ᱥᱟᱹᱜᱩᱱ ᱫᱟᱨᱟᱢᱮᱫ ᱯᱮᱭᱟ᱾ ᱟᱨ ᱟᱯᱮ ᱯᱮ ᱧᱮᱞ ᱮᱫᱟ ᱡᱮ ᱥᱟᱢᱯᱚᱸᱰᱟ ᱵᱞᱚᱜ ᱨᱮ ᱟᱯᱮᱭᱟᱜ ᱥᱟᱹᱜᱩᱱ ᱫᱟᱨᱟᱢ ᱢᱮᱱᱟᱜᱼᱟ᱾ ᱛᱚ ᱜᱟᱭᱥ, ᱢᱟᱱᱮ ᱛᱤᱦᱤᱧ ᱤᱧ ᱢᱟᱱᱮ ᱱᱚᱸᱰᱮᱧ ᱦᱮᱡ ᱟᱠᱟᱱᱟ ᱚᱲᱟᱜ ᱯᱷᱮᱰ, ᱚᱲᱟᱜ ᱥᱮᱫ ᱨᱮᱜᱮ᱾ ᱟᱨ ᱢᱟᱱᱮ ᱛᱤᱦᱤᱧ ᱱᱚᱣᱟ ᱦᱚᱞᱟ ᱧᱤᱫᱟᱹ 50ᱴᱤ ᱠᱷᱚᱡ ᱰᱷᱮᱨ ᱢᱟᱱᱮ ᱦᱮᱡ ᱞᱮᱱᱟ ᱠᱚ ᱦᱟᱹᱛᱤ, ᱢᱟᱱᱮ ᱠᱚ ᱦᱮᱡ ᱞᱮᱱᱟ ᱜᱚᱲᱚᱢᱵᱟ᱾ ᱟᱨ ᱱᱚᱣᱟ ᱠᱚᱨᱮ ᱢᱟᱱᱮ ᱯᱩᱨᱟᱹ ᱟᱞᱮ ᱥᱮᱱᱟᱜ ᱯᱩᱨᱟᱹ ᱢᱟᱱᱮ 8 ᱵᱟᱡᱮ ᱠᱷᱚᱡ 2 ᱵᱟᱡᱮ ᱫᱷᱟᱹᱨᱤᱡ ᱢᱟᱱᱮ ᱞᱮ ᱞᱟᱜᱟᱣ ᱠᱮᱫ ᱠᱚᱣᱟ, ᱮᱱ ᱨᱮᱦᱚᱸ ᱵᱟᱠᱚ ᱫᱟᱹᱲ ᱮᱫᱟ᱾ ᱞᱮᱠᱤᱱ ᱱᱚᱜᱼᱚᱭ ᱯᱮ ᱧᱮᱞ ᱮᱫᱟ, ᱯᱮ ᱧᱮᱞ ᱦᱚᱪᱚ ᱯᱮᱭᱟᱹᱧ, ᱢᱟᱱᱮ ᱦᱚᱸᱜᱼᱚ ᱱᱚᱸᱰᱮ, ᱦᱮᱸ, ᱱᱚᱣᱟ ᱫᱟᱨᱮ ᱠᱚ ᱚᱨ ᱦᱩᱭ ᱠᱟᱫᱟ, ᱦᱚᱸᱜᱼᱚᱭ ᱚᱨ ᱯᱩᱴᱩᱨ ᱟᱨ ᱦᱚᱫ ᱠᱟᱛᱮ ᱠᱚ ᱡᱚᱢ ᱠᱟᱫᱟ, ᱢᱟᱱᱮ ᱯᱩᱨᱟᱹ ᱚᱱᱠᱟ ᱛᱮᱦᱚᱸ ᱠᱚ ᱤᱭᱟᱹᱣ ᱠᱟᱫᱟ᱾ ᱟᱨ ᱦᱟᱱᱟ ᱠᱚᱨᱮ ᱫᱚ ᱢᱟᱱᱮ ᱜᱚᱴᱟ ᱠᱚ ᱤᱭᱟᱹᱣ ᱠᱟᱫᱟ᱾ ᱟᱨ ᱚᱱᱛᱮ ᱦᱚᱸ ᱛᱤᱦᱤᱧ ᱡᱩᱫᱤ ᱠᱚ ᱦᱮᱡ ᱞᱮᱱᱠᱷᱟᱡ, ᱢᱟᱱᱮ ᱛᱤᱦᱤᱧ ᱠᱚ ᱦᱮᱡ ᱞᱮᱱᱠᱷᱟᱡ ᱟᱯᱮ ᱢᱟᱱᱮ ᱧᱮᱞ ᱦᱚᱪᱚ ᱯᱮᱭᱟ᱾ ᱦᱚᱞᱟ ᱢᱟᱱᱮᱧ ᱩᱫᱩᱜ ᱵᱷᱤᱰᱤᱭᱳᱧ ᱵᱮᱱᱟᱣ ᱠᱮᱭᱟ, ᱞᱮᱠᱤᱱ ᱥᱴᱳᱨᱮᱡᱽ ᱱᱚᱝᱠᱟ ᱯᱩᱨᱟᱹ ᱯᱩᱨᱟᱹᱜ ᱠᱟᱱᱟ, ᱢᱟᱱᱮ ᱯᱮᱨᱮᱡᱚᱜ ᱠᱟᱱᱟ ᱟᱨᱠᱤ, ᱵᱷᱤᱰᱤᱭᱳ ᱜᱮ ᱢᱟᱱᱮ ᱵᱟᱝ ᱦᱤᱡᱩᱜ ᱠᱟᱱᱟ᱾ ᱛᱚ ᱛᱤᱦᱤᱧ ᱢᱟᱱᱮ ᱤᱧ ᱦᱮᱡ ᱞᱮᱱᱠᱷᱟᱡ ᱠᱚ ᱛᱤᱦᱤᱧ ᱟᱯᱮᱧ ᱩᱫᱩᱜ ᱯᱮᱭᱟ᱾ ᱟᱭᱢᱟ ᱰᱷᱮᱨ ᱠᱚ ᱞᱟᱹᱴᱩ ᱞᱟᱹᱴᱩ ᱠᱚ ᱦᱮᱡ ᱞᱮᱱᱟ᱾ ᱚᱱᱠᱟ ᱢᱟᱱᱮ ᱪᱮᱫ ᱞᱮᱠᱟᱧ ᱩᱫᱩᱜᱼᱟ, ᱵᱟᱝ, ᱟᱹᱰᱤ ᱞᱟᱹᱴᱩ ᱞᱟᱹᱴᱩ᱾ ᱛᱚ ᱦᱟᱱᱟ ᱠᱚᱨᱮ ᱪᱮᱫ ᱞᱮᱠᱟ ᱠᱚ ᱤᱭᱟᱹᱣ ᱠᱟᱫᱟ, ᱪᱚ ᱵᱚᱱ ᱧᱮᱞᱟ᱾ ᱛᱚ ᱜᱟᱭᱥ, ᱢᱟᱱᱮ ᱚᱱᱟ ᱡᱩᱯᱟᱹᱭ ᱦᱩᱭᱩᱜ ᱠᱟᱱᱟ, ᱦᱮᱸ, ᱚᱱᱟ ᱠᱚᱨᱮ ᱠᱚ ᱯᱩᱨᱟᱹ ᱠᱚ ᱦᱟᱛ ᱦᱟᱫᱟᱣ ᱠᱟᱫᱟ᱾ ᱟᱨ ᱱᱚᱸᱰᱮ ᱢᱟᱱᱮ ᱡᱩᱯᱟᱹᱭ ᱨᱮᱦᱚᱸ ᱰᱟᱹᱵᱽᱨᱟᱹ ᱞᱮᱱᱟ ᱠᱚ ᱯᱟᱥᱮᱡ᱾ ᱱᱚᱣᱟ ᱠᱚᱨᱮ ᱦᱚᱸ ᱫᱟᱨᱮ ᱠᱚ ᱚᱨ ᱨᱟᱹᱯᱩᱫ, ᱚᱨ ᱪᱟᱜᱟᱫ᱾ ᱤᱧ ᱦᱚᱸᱧ ᱧᱩᱨᱩᱜ ᱠᱟᱱᱟ ᱭᱟ, ᱞᱚᱦᱚᱫ ᱱᱟᱹᱧ᱾ ᱦᱟᱹᱴ᱾ ᱚᱸᱰᱮ ᱯᱮ ᱧᱮᱞᱟ, ᱱᱚᱜᱼᱚᱭ ᱫᱟᱨᱮ ᱠᱚ, ᱱᱚᱜᱼᱚ ᱱᱟ ᱠᱚ ᱯᱩᱨᱟᱹ ᱟᱹᱛᱤᱧ, ᱢᱟᱱᱮ ᱚᱨ ᱠᱟᱛᱮ ᱦᱚᱸ ᱵᱟᱭ ᱫᱟᱞᱦᱟᱣ ᱞᱮᱫᱟ᱾ ᱟᱫᱚ ᱦᱟᱲᱦᱟᱫ ᱜᱮ ᱟᱹᱭᱠᱟᱹᱣ ᱠᱮᱫᱟ, ᱚᱠᱟᱨᱮ ᱡᱚᱢᱟ ᱚᱱᱟ ᱫᱚ, ᱵᱟᱝ? ᱱᱚᱸᱰᱮ ᱫᱚ ᱯᱷᱟᱸᱫᱟ ᱞᱮᱫᱟ ᱥᱮ ᱪᱮᱫ? ᱱᱚᱜᱼᱚᱭ ᱚᱸᱰᱮ ᱯᱷᱟᱸᱫᱟ ᱞᱮᱫᱟ᱾ ᱟᱨ ᱚᱸᱰᱮ ᱢᱟᱫ ᱠᱚᱦᱚᱸ ᱠᱚ ᱡᱚᱢ ᱠᱟᱫᱟ, ᱡᱟᱹᱞᱤ ᱡᱟᱹᱞᱤ ᱢᱟᱫ, ᱡᱟᱹᱱᱤᱡ ᱵᱟᱝ, ᱚᱱᱟ ᱡᱟᱹᱞᱤ ᱡᱟᱹᱞᱤ ᱦᱮᱲᱮᱢ ᱦᱮᱲᱮᱢ ᱧᱚᱜ ᱥᱟᱜᱮᱱ ᱜᱮ ᱟᱹᱭᱠᱟᱹᱜᱼᱟ, ᱵᱟᱝ? ᱡᱮ ᱟᱞᱟᱜᱽ ᱜᱮ ᱴᱮᱥᱴ ᱢᱮᱱᱟᱜᱼᱟ ᱚᱱᱟᱨᱮ, ᱢᱟᱱᱮ᱾ ᱟᱨ ᱚᱸᱰᱮᱱᱟᱜ ᱜᱩᱣᱟᱹ ᱫᱟᱨᱮᱧ ᱧᱮᱞ ᱦᱚᱪᱚ ᱯᱮᱭᱟ, ᱦᱮᱸ, ᱪᱮᱫ ᱞᱮᱠᱟᱭ ᱛᱷᱤᱭᱟᱹ ᱵᱷᱤᱸᱫᱟᱹᱲ ᱠᱟᱫᱟ᱾ ᱜᱟᱭᱥ, ᱢᱟᱱᱮ ᱚᱱᱟᱢ ᱧᱮᱞᱟ ᱚᱸᱰᱮ ᱜᱩᱣᱟᱹ ᱫᱟᱨᱮ ᱱᱚᱜᱼᱚᱭ ᱡᱮ ᱵᱟ ᱦᱚᱭ ᱫᱟᱜ ᱛᱮ ᱵᱷᱤᱸᱫᱟᱹᱲ ᱠᱟᱱ ᱞᱮᱠᱟ ᱧᱮᱞᱚᱜ ᱠᱟᱱᱟ, ᱞᱮᱠᱤᱱ ᱱᱚᱣᱟ ᱫᱚ ᱦᱚᱭ ᱥᱮ ᱱᱚᱣᱟ ᱫᱟᱜ ᱛᱮᱫᱚ ᱵᱟᱝ ᱵᱷᱤᱸᱫᱟᱹᱲ ᱠᱟᱱᱟ, ᱱᱚᱣᱟ ᱫᱚ ᱛᱷᱤᱭᱟᱹ ᱥᱩᱴ ᱨᱟᱠᱟᱵ ᱜᱚᱫ ᱠᱟᱫᱟᱭ, ᱢᱟᱱᱮ ᱥᱩᱴ ᱵᱷᱤᱸᱫᱟᱹᱲ ᱜᱚᱫ ᱠᱟᱫᱟᱭ ᱱᱚᱣᱟ ᱫᱚ᱾ ᱚᱱᱟ ᱥᱩᱯᱟᱹᱲᱤ ᱫᱟᱨᱮ ᱱᱚᱸᱰᱮ ᱛᱟᱦᱮᱸ ᱠᱟᱱᱟ, ᱚᱸᱰᱮ ᱱᱚᱣᱟ ᱦᱚᱸ ᱰᱷᱮᱠᱟ ᱵᱷᱤᱸᱫᱟᱹᱲ᱾ ᱟᱨ ᱚᱸᱰᱮ ᱦᱟᱱᱟ ᱱᱟ ᱫᱟᱨᱮ ᱧᱮᱞᱚᱜ ᱠᱟᱱ ᱡᱮ, ᱚᱱᱟ ᱫᱟᱨᱮ ᱦᱚᱸᱭ ᱡᱚᱢ ᱠᱮᱫᱟ, ᱟᱹᱛᱤᱧ ᱠᱮᱫᱟᱭ, ᱢᱟᱱᱮ ᱢᱤᱫᱴᱮᱡ ᱫᱚ ᱵᱟᱝ, ᱢᱟᱱᱮ ᱦᱮᱱᱟᱜ ᱠᱚᱣᱟ, ᱚᱱᱮ ᱞᱟᱦᱟ ᱨᱤᱧ ᱞᱟᱹᱭᱟᱫ ᱯᱮ 50ᱴᱤ ᱠᱷᱚᱡ ᱰᱷᱮᱨ ᱜᱮ ᱛᱟᱦᱮᱸᱭᱮᱱᱟ, ᱦᱮᱱᱟᱜ ᱠᱚ, ᱦᱮᱡ ᱞᱮᱱᱟ ᱠᱚ᱾ ᱟᱨ ᱢᱟᱱᱮ ᱛᱮᱦᱮᱧ ᱠᱚ ᱦᱮᱡ ᱞᱮᱱᱠᱷᱟᱡ ᱛᱮᱦᱮᱧ ᱧᱤᱫᱟᱹ ᱟᱯᱮᱧ ᱩᱫᱩᱜ ᱯᱮᱭᱟ ᱯᱷᱩᱞ ᱜᱮᱨᱮᱱᱴᱤ ᱠᱮ ᱥᱟᱛ᱾ ᱛᱚ ᱢᱟ ᱵᱷᱤᱰᱤᱭᱳ ᱧᱮᱞ ᱛᱟᱵᱚᱱ ᱯᱮ ᱞᱟᱦᱟ ᱥᱮᱫ, ᱚᱱᱛᱮ ᱟᱨᱦᱚᱸᱧ ᱥᱮᱱ ᱦᱤᱡᱩᱜᱼᱟ᱾ ᱚᱱᱟ ᱡᱟᱦᱟᱸ ᱛᱤᱱᱟᱹᱜ ᱠᱚ ᱴᱟᱹᱴᱤ ᱟᱠᱟᱫ, ᱱᱚᱜᱼᱚᱭ ᱱᱚᱣᱟ ᱠᱚᱦᱚᱸ ᱯᱩᱨᱟᱹ ᱠᱚ ᱞᱮᱵᱮᱫ ᱤᱭᱟᱹ ᱤᱫᱤ ᱟᱠᱟᱫᱟ᱾ ᱱᱚᱜᱼᱚᱭ ᱱᱚᱣᱟ ᱠᱚᱨᱮ ᱡᱟᱦᱟᱸ ᱴᱟᱹᱴᱤ ᱛᱟᱦᱮᱸ ᱠᱟᱱᱟ, ᱚᱱᱟ ᱠᱚᱦᱚᱸ ᱠᱚ ᱴᱟᱹᱴᱤ ᱨᱟᱹᱯᱩᱫ ᱠᱚ, ᱚᱱᱟ ᱴᱟᱹᱴᱤ ᱨᱟᱹᱯᱩᱫ ᱤᱫᱤ ᱠᱮᱫᱟ ᱠᱚ᱾ ᱟᱨ ᱢᱤᱫᱴᱮᱱ ᱱᱚᱰᱮ ᱱᱚᱝᱠᱟ ᱦᱤᱡᱩᱜ ᱠᱟᱱᱟ ᱵᱟᱝ, ᱩᱞ ᱢᱟᱱᱮ ᱡᱚᱢ ᱮᱫᱟ ᱴᱷᱤᱠ ᱥᱮ᱾ ᱚᱱᱟ ᱩᱞ ᱫᱟᱨᱮ ᱛᱟᱦᱮᱸ ᱠᱟᱱᱟ ᱱᱚᱰᱮ, ᱚᱸᱰᱮ ᱟᱭᱢᱟ ᱰᱷᱮᱨ ᱩᱞ ᱧᱩᱨᱦᱟᱹᱣ ᱟᱠᱟᱱ ᱛᱟᱦᱮᱱᱟ ᱦᱚᱞᱟ ᱧᱤᱫᱟᱹ᱾ ᱞᱮᱠᱤᱱ ᱧᱤᱫᱟᱹ ᱱᱚᱝᱠᱟᱭ ᱡᱚᱢ ᱠᱮᱫᱟ ᱡᱮ ᱡᱚᱛᱚ ᱩᱞᱮ ᱡᱚᱢ ᱪᱟᱵᱟ ᱜᱚᱫ ᱠᱮᱫᱟ᱾ ᱵᱟᱨ ᱵᱟᱨᱮ ᱦᱤᱡᱩᱜ ᱠᱟᱱᱟ, ᱞᱟᱜᱟ ᱤᱫᱤᱭᱟᱞᱮ, ᱵᱟᱨ ᱵᱟᱨᱮ ᱦᱤᱡᱩᱜ ᱠᱟᱱᱟ᱾ ᱛᱚ ᱵᱚᱛᱚᱨ ᱜᱮ ᱵᱚᱛᱚᱨᱚᱜ ᱠᱟᱱᱟ, ᱟᱞᱮ ᱦᱚᱸ ᱵᱚᱛᱚᱨ ᱫᱚ ᱵᱚᱛᱚᱨ ᱜᱮ ᱥᱮ ᱪᱮᱫ᱾ ᱟᱨ ᱱᱚᱰᱮᱱᱟᱜ ᱩᱞ ᱠᱚᱢ ᱴᱷᱟᱹᱵᱩ ᱴᱷᱟᱹᱵᱩ ᱧᱮᱞᱟᱢ᱾ ᱥᱚᱥᱛᱚ ᱥᱚᱥᱛᱚ ᱚᱠᱚᱭ ᱡᱚᱢ ᱨᱮᱫᱚ ᱠᱚᱢ ᱵᱟᱛᱨᱟᱭ ᱟᱹᱭᱠᱟᱹᱣ ᱮᱫᱟ, ᱚᱱᱟᱛᱮ ᱵᱟᱨ ᱵᱟᱨᱮ ᱦᱤᱡᱩᱜ ᱠᱟᱱᱟ᱾ ᱜᱟᱭᱥ, ᱢᱟᱱᱮ ᱱᱚᱸᱰᱮ ᱤᱧ ᱦᱮᱡ ᱮᱱᱟ ᱵᱟᱝ, ᱟᱨ ᱧᱤᱫᱟᱹ ᱤᱱᱟᱹᱜ ᱧᱩᱛ ᱧᱮᱞᱚᱜᱼᱟ ᱡᱮ ᱱᱚᱸᱰᱮ ᱚᱠᱚᱭ ᱤᱱᱟᱹᱜ ᱜᱟᱡᱟᱲ ᱧᱮᱞᱚᱜ ᱠᱟᱱᱟ, ᱱᱚᱜᱼᱚᱭ ᱯᱮ ᱧᱮᱞᱟ ᱦᱟᱸᱜ᱾ ᱟᱨ ᱛᱚᱵᱮ ᱫᱤᱱ ᱨᱮᱜᱮ ᱤᱱᱟᱹᱜ ᱧᱩᱛ ᱱᱚᱝᱠᱟ ᱧᱮᱞᱚᱜ ᱠᱟᱱᱟ ᱱᱚᱜᱼᱚᱭ᱾ ᱛᱚᱵᱮ ᱧᱤᱫᱟᱹ ᱫᱚ ᱪᱮᱫ ᱞᱮᱠᱟ ᱧᱮᱞᱚᱜᱼᱟ? ᱟᱨ ᱴᱚᱨᱪ ᱦᱚᱸ ᱢᱟᱱᱮ ᱤᱱᱟᱹᱜ ᱫᱚ ᱟᱞᱮᱭᱟᱜ ᱫᱚ ᱵᱟᱝ ᱯᱚᱦᱚᱨᱟ, ᱢᱟᱱᱮ ᱱᱚᱨᱢᱟᱞ ᱥᱤᱥᱴᱮᱢ, ᱢᱟᱱᱮ ᱱᱚᱸᱰᱮ ᱠᱷᱚᱡ ᱞᱟᱜᱽᱵᱷᱟᱜᱽ ᱚᱱᱠᱟ 20 ᱢᱤᱴᱟᱨ 30 ᱢᱤᱴᱟᱨ ᱜᱟᱱ ᱜᱮ ᱪᱟᱞᱟᱜᱼᱟ᱾ ᱟᱨ ᱱᱚᱜᱼᱚ ᱱᱚᱸᱰᱮ ᱜᱩᱣᱟᱹᱫᱽᱨᱤ ᱦᱚᱸ ᱱᱚᱸᱰᱮ ᱛᱷᱤᱭᱟᱹ ᱯᱟᱹᱴᱩ ᱠᱟᱛᱮ ᱡᱚᱢ ᱠᱮᱫᱟ ᱱᱚᱣᱟ ᱠᱚᱨᱮ᱾ ᱟᱨ ᱤᱧ ᱵᱷᱤᱰᱤᱭᱳ ᱥᱩᱴ ᱮᱫᱟ ᱱᱤᱛᱚᱜ 5ᱴᱟ ᱵᱟᱡᱟᱣ ᱠᱟᱱᱟ᱾ ᱟᱨ ᱥᱮᱛᱟᱜ ᱢᱟᱱᱮ ᱵᱟᱹᱧ ᱦᱮᱡ ᱫᱟᱲᱮᱭᱟᱫᱟ, ᱛᱮᱦᱮᱧ ᱵᱮᱨᱮᱫ ᱠᱟᱱᱟ, ᱦᱚᱞᱟ 2 ᱵᱟᱡᱮ ᱫᱷᱟᱹᱨᱤᱡ ᱵᱮᱸᱜᱮᱫ ᱮᱱᱟ᱾ ᱛᱚ ᱤᱧ ᱛᱮᱦᱮᱧ 10:30 ᱵᱟᱡᱮᱧ ᱵᱮᱨᱮᱫ ᱠᱟᱱᱟ ᱥᱮᱛᱟᱜ᱾ ᱚᱱᱟᱛᱮ ᱢᱟᱱᱮ ᱱᱤᱛ ᱦᱚᱸ ᱡᱩᱞᱩᱝ ᱤᱧ ᱜᱮᱭᱟ᱾ ᱟᱨ ᱛᱮᱦᱮᱧ ᱪᱮᱫ ᱞᱮᱠᱟᱜ ᱠᱟᱱᱟ ᱦᱟᱸᱜ, ᱱᱚᱜᱼᱚ ᱠᱚᱨᱮ ᱠᱟᱭᱨᱟ ᱯᱮ ᱧᱮᱞ ᱮᱫᱟ ᱵᱟᱝ, ᱡᱚᱢ ᱤᱭᱟᱹᱣ ᱠᱟᱫᱟ ᱠᱚ ᱱᱚᱣᱟ ᱠᱚᱨᱮ ᱫᱚ ᱢᱟᱱᱮ᱾ ᱛᱚ ᱜᱟᱭᱥ, ᱢᱟ ᱦᱟᱸᱰᱮ ᱢᱤᱫᱴᱮᱡ ᱜᱷᱟᱴ ᱦᱮᱱᱟᱜᱼᱟ ᱟᱨᱦᱚᱸ, ᱚᱸᱰᱮ ᱦᱚᱸᱠᱚ ᱯᱷᱮᱰ ᱠᱟᱱᱟ᱾ ᱟᱫᱚ ᱚᱸᱰᱮ ᱪᱮᱫ ᱞᱮᱠᱟᱜ ᱠᱟᱱᱟ ᱪᱚ ᱵᱚᱱ ᱧᱮᱞᱟ᱾ ᱛᱚ ᱜᱟᱭᱥ, ᱢᱟᱱᱮ ᱚᱸᱰᱮᱧ ᱦᱮᱡ ᱮᱱᱟ, ᱦᱟᱱᱮ ᱧᱩᱛ ᱧᱮᱞᱚᱜ ᱠᱟᱱᱟ ᱵᱟᱝ, ᱟᱞᱚᱢ ᱢᱮᱱᱟ, ᱱᱤᱛᱚᱜ ᱠᱷᱚᱡ ᱜᱮ ᱵᱚᱛᱚᱨ ᱜᱮ ᱟᱹᱭᱠᱟᱹᱜ ᱠᱟᱱᱟ᱾ ᱢᱟᱱᱮ ᱱᱚᱜᱼᱚᱭ ᱠᱮᱢᱮᱨᱟ ᱨᱮᱫᱚ ᱥᱟᱯᱷᱟ ᱜᱮ ᱧᱮᱞᱚᱜ ᱠᱟᱱᱟ᱾ ᱟᱨ ᱚᱸᱰᱮ ᱢᱟᱱᱮ ᱠᱚ ᱯᱷᱮᱰ ᱞᱮᱱᱟ, ᱵᱩᱡᱷᱟᱹᱣ, ᱢᱟᱱᱮ ᱪᱤᱠᱤ ᱯᱷᱮᱰ ᱞᱮᱱᱟ ᱠᱚ, ᱱᱚᱝᱠᱟ ᱢᱟᱱᱮ ᱠᱚ ᱯᱷᱮᱰᱚᱜ ᱠᱟᱱ ᱛᱟᱦᱮᱱᱟ, ᱟᱫᱚ ᱞᱮᱸᱡᱮᱫ ᱪᱟᱞᱟᱣᱮᱱ ᱛᱟᱠᱚᱣᱟ᱾ ᱟᱨ ᱱᱚᱸᱰᱮ ᱢᱟᱱᱮ ᱟᱭᱢᱟ ᱠᱚ ᱛᱟᱦᱮᱸ ᱠᱟᱱᱟ, ᱦᱟᱱᱛᱮ ᱠᱷᱚᱡ ᱠᱚ ᱦᱤᱡᱩᱜ ᱠᱟᱱᱟ, ᱱᱚᱛᱮ ᱠᱷᱚᱡ ᱦᱚᱸ ᱞᱟᱜᱽᱵᱷᱟᱜᱽ ᱦᱟᱱᱛᱮ ᱱᱟᱛᱮ ᱠᱚ ᱯᱩᱨᱟᱹ ᱯᱟᱥᱱᱟᱣ ᱱᱟᱠᱚ᱾ ᱟᱨ ᱱᱚᱸᱰᱮ ᱦᱚᱸ ᱚᱱᱟ ᱡᱟᱹᱯᱟᱹᱭ ᱨᱮᱦᱚᱸ ᱠᱚ ᱛᱟᱦᱮᱸ ᱠᱟᱱᱟ᱾ ᱟᱨ ᱱᱚᱝᱠᱟ ᱦᱩᱭᱩᱜ ᱠᱟᱱᱟ ᱚᱱᱟ ᱡᱟᱹᱯᱟᱹᱭ ᱫᱚ᱾ ᱛᱚ ᱜᱟᱭᱥ, ᱢᱟᱱᱮ ᱱᱚᱸᱰᱮ ᱫᱚ ᱟᱞᱮ ᱥᱮᱫ ᱫᱚ ᱛᱷᱚᱲᱟ ᱨᱤᱠᱥ ᱧᱚᱜ ᱜᱮᱭᱟ, ᱢᱟᱱᱮ ᱧᱤᱫᱟᱹ ᱫᱟᱬᱟᱱ ᱥᱮ ᱧᱤᱫᱟᱹ ᱵᱟᱦᱨᱮ ᱩᱰᱩᱠᱚᱜ ᱜᱟᱡᱟᱲ ᱜᱮᱭᱟ ᱵᱟᱝ, ᱚᱱᱟᱛᱮ ᱟᱹᱰᱤ ᱥᱮᱯᱴᱤ ᱥᱟᱞᱟᱜ ᱛᱮ ᱢᱟᱱᱮ ᱩᱰᱩᱠᱚᱜ ᱦᱩᱭᱩᱜᱼᱟ ᱵᱟᱦᱨᱮ ᱦᱚᱸ᱾ ᱛᱚ ᱜᱟᱭᱥ, ᱢᱟᱱᱮ ᱡᱩᱫᱤ ᱛᱤᱦᱤᱧ ᱧᱤᱫᱟᱹ ᱠᱚ ᱦᱮᱡ ᱞᱮᱱᱠᱷᱟᱱ ᱟᱯᱮᱧ ᱩᱫᱩᱜ ᱯᱮᱭᱟ ᱢᱟᱱᱮ᱾ ᱛᱚ ᱧᱟᱯᱟᱢᱚᱜ ᱵᱚᱱ ᱟᱨ ᱚᱱᱠᱟ ᱛᱤᱱᱟᱹᱜ ᱵᱟᱡᱮ, 8 ᱜᱟᱱ ᱵᱟᱡᱟᱣ ᱞᱮᱱᱠᱷᱟᱡ ᱯᱟᱥᱮᱡ ᱠᱚ ᱦᱤᱡᱩᱜᱼᱟ᱾ ᱛᱚ ᱟᱯᱮ ᱵᱷᱤᱰᱤᱭᱳ ᱨᱮᱧ ᱩᱫᱩᱜ ᱯᱮᱭᱟ᱾ ᱛᱚ ᱜᱟᱭᱥ, ᱢᱟᱱᱮ ᱟᱯᱮ ᱴᱷᱮᱡ ᱠᱷᱚᱡ ᱤᱠᱟᱹᱧ ᱠᱷᱚᱡᱚᱜ ᱠᱟᱱᱟ ᱡᱮ ᱵᱟᱠᱚ ᱦᱮᱡ ᱞᱮᱱᱟ ᱦᱟᱲᱟᱢ ᱠᱟᱰᱟ ᱫᱚ, ᱟᱨ ᱢᱟᱱᱮ ᱠᱤᱪᱷᱩ ᱟᱫᱚ ᱡᱚᱵᱚᱨᱡᱚᱥᱛᱤ ᱫᱚ ᱵᱟᱢ ᱦᱚᱦᱚ ᱫᱟᱲᱮᱭᱟᱭᱟ ᱥᱮ ᱩᱱᱤ ᱫᱚ ᱵᱟᱢ ᱚᱨ ᱟᱹᱜᱩ ᱫᱟᱲᱮᱭᱟᱭᱟ᱾ ᱛᱚ ᱵᱟᱠᱚ ᱦᱮᱡ ᱞᱮᱱᱟ, ᱚᱱᱟᱛᱮ ᱵᱟᱹᱧ ᱩᱫᱩᱜ ᱫᱟᱲᱮᱭᱟᱜ ᱯᱮᱭᱟ᱾ ᱚᱱᱟᱛᱮ ᱡᱩᱫᱤ ᱱᱮᱠᱥᱴ ᱴᱟᱭᱤᱢ ᱡᱩᱫᱤ ᱠᱚ ᱦᱮᱡ ᱞᱮᱱᱠᱷᱟᱡ, ᱢᱟᱱᱮ ᱱᱮᱠᱥᱴ ᱵᱷᱤᱰᱤᱭᱳᱧ ᱟᱹᱜᱩᱭᱟ, ᱛᱚ ᱚᱱᱟᱨᱤᱧ ᱩᱫᱩᱜ ᱟᱯᱮᱭᱟ ᱪᱮᱫ ᱞᱮᱠᱟ ᱦᱩᱭᱩᱜᱼᱟ᱾ ᱦᱮᱸ, ᱛᱚ ᱜᱟᱭᱥ, ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱟᱨ ᱪᱮᱱᱮᱞ ᱱᱟᱣᱟ ᱜᱮᱯᱮ ᱠᱷᱟᱱ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱵᱷᱤᱰᱤᱭᱳ ᱦᱚᱸ ᱞᱟᱭᱤᱠ ᱛᱟᱵᱚᱱ ᱯᱮ᱾ ᱛᱚ ᱢᱟ ᱛᱚᱵᱮ ᱡᱚᱦᱟᱨ ᱜᱮ᱾